No, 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 no. ᱟᱫᱚ ᱚᱱᱟ ᱯᱟᱛᱟ ᱵᱷᱤᱛᱤᱨ ᱨᱮᱞᱤᱧ ᱟᱯᱟᱫ ᱞᱮᱱᱟ ᱵᱟᱹᱦᱩ ᱛᱟᱹᱞᱤᱧ, ᱟᱫᱚ ᱱᱤᱛᱚᱜ ᱞᱤᱧ ᱧᱟᱯᱟᱢ ᱮᱱᱟ ᱱᱚᱣᱟ ᱯᱟᱛᱟ ᱨᱮ᱾ ᱜᱤᱫᱽᱨᱟᱹ ᱨᱤᱧ ᱛᱟᱦᱮᱸ ᱠᱟᱱᱟ, ᱩᱱ ᱡᱚᱠᱷᱚᱱ ᱱᱩᱭ ᱜᱮ ᱢᱮᱛᱟᱹᱧ ᱛᱟᱦᱮᱱᱟ, "ᱵᱟᱹᱵᱩ, ᱱᱚᱣᱟ ᱠᱚᱫᱚ ᱵᱟᱹᱲᱤᱡ ᱜᱮᱭᱟ, ᱱᱚᱣᱟ ᱠᱚᱫᱚ ᱟᱞᱚᱢ ᱠᱟᱹᱢᱤᱭᱟ, ᱱᱚᱣᱟ ᱠᱚᱫᱚ ᱵᱩᱜᱤᱭᱟ, ᱱᱚᱣᱟ ᱫᱚ ᱠᱟᱹᱢᱤ ᱢᱮ᱾" ᱵᱟᱹᱦᱩᱭ ᱮᱱᱮᱡ ᱠᱟᱱᱟ ᱱᱟᱜ, ᱱᱩᱱ ᱪᱮᱦᱨᱟ ᱢᱟᱲᱟᱝ ᱠᱟᱱᱟᱭ, ᱯᱩᱨᱟᱹ ᱞᱟᱸᱫᱟᱭᱮᱫᱼᱟᱭ᱾ ᱟᱫᱚ ᱵᱟᱹᱦᱩᱣᱟᱜ ᱮᱱᱮᱡ ᱧᱮᱞ ᱛᱮ ᱤᱧ ᱦᱚᱸ ᱮᱱᱮᱡ ᱥᱟᱱᱟᱧ ᱠᱟᱱᱟ᱾ ᱟᱫᱚ ᱱᱟᱥᱮ ᱟᱨᱦᱚᱸ ᱞᱟᱡᱟᱣ ᱜᱤᱧ ᱵᱩᱡᱷᱟᱹᱣᱮᱫᱼᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱵᱞᱚᱜ ᱫᱚᱵᱚᱱ ᱮᱦᱚᱵᱮᱜᱼᱟ ᱟᱲᱟᱜ ᱜᱮᱫ ᱠᱷᱚᱱᱟᱜ᱾ ᱭᱟ, ᱟᱲᱟᱜ ᱫᱚ ᱩᱠᱩᱨᱤᱡ, ᱱᱚᱣᱟ ᱫᱚ ᱟᱲᱟᱜ ᱠᱟᱱ ᱛᱟᱵᱚᱱᱟ᱾ ᱱᱚᱣᱟ ᱫᱚ ᱱᱟᱦᱟᱜ ᱥᱟᱞᱟ ᱟᱠᱟᱣᱫᱤᱧᱟ ᱵᱟᱹᱦᱩ, ᱟᱨ ᱱᱚᱣᱟ ᱫᱚ ᱱᱟᱦᱟᱜ ᱥᱟᱞᱟ ᱧᱚᱜ ᱦᱩᱭᱩᱜᱼᱟ ᱵᱷᱟᱹᱭ, ᱦᱮᱸ ᱥᱮ᱾ ᱱᱤᱛᱚᱜ ᱫᱚ ᱟᱲᱟᱜ ᱵᱚᱱ ᱜᱮᱫ ᱞᱮᱜᱮ᱾ ᱱᱚᱛᱮ ᱨᱮ ᱤᱧ ᱵᱟᱵᱟ ᱫᱚ ᱠᱷᱟᱹᱡᱟᱹᱲᱤ ᱡᱚᱢᱮᱜᱼᱟᱭ, ᱥᱠᱩᱞ ᱪᱟᱞᱟᱜ ᱞᱟᱹᱜᱤᱫ ᱮ ᱦᱚᱨᱚᱵᱚᱨᱚᱜ ᱠᱟᱱᱟ᱾ ᱟᱨ ᱱᱟᱦᱟᱜ ᱪᱷᱩᱴᱤ ᱦᱟᱛᱟᱣ ᱠᱟᱛᱮ ᱦᱤᱡᱩᱜᱼᱟ᱾ ᱛᱤᱨᱮ ᱪᱷᱩᱴᱤ ᱦᱟᱛᱟᱣᱟ? 2 ᱵᱟᱡᱮ᱾ 2 ᱵᱟᱡᱮ ᱱᱟᱦᱟᱜ ᱪᱷᱩᱴᱤ ᱦᱟᱛᱟᱣ ᱠᱟᱛᱮ ᱦᱤᱡᱩᱜᱼᱟ᱾ ᱛᱮᱦᱮᱧ ᱫᱚ ᱱᱟᱦᱟᱜ ᱟᱞᱮ ᱟᱹᱛᱩ ᱨᱮ ᱯᱟᱛᱟ ᱢᱮᱱᱟᱜᱼᱟ᱾ ᱟᱫᱚ ᱱᱤᱛᱚᱜ ᱫᱚ ᱚᱠᱛᱚ ᱥᱮᱴᱮᱨ ᱠᱟᱱᱟ ᱫᱟᱠᱟ ᱡᱚᱢ ᱨᱮᱱᱟᱜ᱾ ᱟᱨ ᱫᱟᱜ ᱢᱟᱹᱰᱤ ᱛᱟᱵᱚᱱ, ᱟᱨ ᱱᱚᱣᱟ ᱫᱚ ᱫᱟᱹᱞ ᱨᱟᱥᱮ ᱦᱚᱞᱟᱱᱟᱜ ᱥᱟᱨᱮᱡᱟᱜ, ᱟᱨ ᱱᱚᱣᱟ ᱫᱚ ᱱᱤᱛᱚᱜ ᱡᱟᱦᱟᱸ ᱟᱲᱟᱜ ᱤᱧ ᱜᱮᱫ ᱠᱮᱫ ᱫᱚ, ᱚᱱᱟ ᱱᱟᱦᱟᱜ ᱠᱟᱬᱫᱤ ᱟᱲᱟᱜ᱾ ᱱᱚᱛᱮ ᱨᱮ ᱵᱟᱹᱦᱩ ᱦᱚᱸᱭ ᱡᱚᱢᱮᱜᱼᱟ ᱯᱩᱨᱟᱹ ᱢᱳᱵᱟᱭᱤᱞ ᱦᱚᱴᱚᱨ ᱦᱚᱴᱚᱨ ᱛᱮ᱾ ᱱᱤᱛᱚᱜ ᱫᱚ ᱵᱟᱹᱦᱩ ᱫᱚ ᱱᱟᱦᱟᱜ ᱚᱠᱟ ᱛᱮ ᱪᱟᱞᱟᱜ ᱞᱟᱹᱜᱤᱫ ᱟᱭ? ᱚᱠᱟᱛᱮᱢ ᱪᱟᱞᱟᱜ ᱞᱟᱹᱜᱤᱫ? ᱚᱠᱟᱛᱮ ᱵᱟᱝ, ᱤᱧ ᱢᱟ ᱪᱟᱣᱞᱮ ᱟᱹᱜᱩᱧ ᱪᱟᱞᱟᱜ ᱞᱟᱹᱜᱤᱫ᱾ ᱪᱟᱣᱞᱮ ᱟᱹᱜᱩ ᱪᱟᱞᱟᱜ ᱞᱟᱹᱜᱤᱫ ᱟᱭ᱾ ᱟᱨ ᱯᱩᱭᱥᱟᱹᱭ ᱠᱚᱧ ᱠᱟᱱᱟ᱾ ᱛᱤᱱᱟᱹᱜ ᱯᱩᱭᱥᱟᱹᱢ ᱦᱟᱛᱟᱣᱟ? ᱱᱮ᱾ ᱩᱦᱩᱸ, ᱩᱱᱟᱹᱜ ᱫᱚ ᱵᱟᱝ᱾ ᱚᱸᱰᱮ ᱠᱷᱚᱱ ᱩᱰᱩᱠ ᱠᱟᱛᱮ ᱤᱢᱟᱹᱧ ᱢᱮ, ᱚᱸᱰᱮ ᱠᱷᱚᱱ ᱩᱰᱩᱠ ᱠᱟᱛᱮ᱾ ᱛᱤᱱᱟᱹᱜ ᱮᱢ ᱦᱟᱛᱟᱣᱟ ᱞᱟᱹᱭ ᱢᱮ᱾ ᱩᱰᱩᱠᱟᱹᱧ ᱤᱫᱤᱭᱟᱹᱧ ᱦᱟᱸᱜ, ᱟᱢ ᱠᱚᱥᱴᱚᱢ ᱵᱩᱡᱷᱟᱹᱣᱟ᱾ ᱟᱫᱚ 500 ᱴᱟᱠᱟ ᱯᱩᱭᱥᱟᱹᱧ ᱮᱢᱟᱫ ᱫᱮᱭᱟ, ᱪᱟᱣᱞᱮ ᱟᱹᱜᱩᱭ ᱪᱟᱞᱟᱜ ᱠᱟᱱᱟ ᱱᱟᱦᱟᱜ, ᱪᱮᱫ ᱠᱚ ᱱᱟᱦᱟᱜ ᱦᱟᱛᱟᱣ ᱡᱚᱝᱟ ᱱᱟᱦᱟᱜ, ᱛᱮᱦᱮᱧ ᱫᱚ ᱱᱟᱦᱟᱜ ᱯᱟᱛᱟ ᱠᱟᱱᱟ ᱛᱚ᱾ 500 ᱴᱟᱠᱟᱧ ᱤᱫᱤᱭᱟ, 5 ᱠᱤᱞᱳ ᱪᱟᱣᱞᱮᱧ ᱟᱹᱜᱩᱭᱟ᱾ 5 ᱠᱤᱞᱳ ᱪᱟᱣᱞᱮ ᱟᱹᱜᱩᱭᱟ, 500 ᱴᱟᱠᱟ ᱤᱫᱤᱭᱮᱜᱼᱟ᱾ ᱟᱨ ᱪᱮᱫ? 100 ᱴᱟᱠᱟ ᱵᱟᱞᱟ ᱵᱟᱥᱢᱚᱛᱤ ᱪᱟᱣᱞᱮᱧ ᱟᱹᱜᱩᱭᱟ᱾ ᱟᱫᱚ ᱛᱟᱵᱚ ᱯᱩᱨᱟᱹ ᱱᱤᱛᱚᱜ ᱫᱚᱧ ᱥᱟᱡᱟᱣ ᱨᱮᱰᱤᱭᱮᱱᱟ᱾ ᱟᱫᱚ ᱱᱤᱛᱚᱜ ᱫᱚ ᱯᱟᱛᱟ ᱧᱮᱞ ᱵᱚᱱ ᱪᱟᱞᱟᱜᱼᱟ᱾ ᱯᱟᱛᱟ ᱧᱮᱞ ᱢᱟᱱᱮ ᱱᱟᱦᱟᱜ ᱟᱞᱮ ᱴᱚᱞᱟ ᱨᱮᱜᱮ ᱦᱩᱭᱩᱜ ᱠᱟᱱᱟ, ᱮᱱᱟᱝ ᱠᱷᱚᱱᱟᱜ ᱦᱩᱭᱩᱜ ᱠᱟᱱᱟ ᱮᱱᱮᱡ ᱫᱚ ᱱᱟᱦᱟᱜ᱾ ᱟᱫᱚ ᱤᱧ ᱱᱟᱥᱮᱱᱟᱜ ᱤᱧ ᱞᱮᱴ ᱧᱚᱜ ᱟᱠᱟᱱ ᱛᱟᱵᱚᱱᱟ, ᱦᱮᱸ ᱥᱮ᱾ ᱟᱫᱚ ᱵᱟᱹᱦᱩ ᱱᱟᱦᱟᱜ ᱠᱟᱹᱴᱤᱡ ᱪᱟᱣᱞᱮ ᱟᱹᱜᱩ ᱪᱟᱞᱟᱣ ᱞᱮᱱᱟᱭ ᱰᱤᱞᱟᱨ᱾ ᱟᱫᱚ ᱰᱤᱞᱟᱨ ᱨᱮ ᱥᱚᱠᱛᱚ ᱵᱷᱤᱲ ᱛᱟᱦᱮᱸ ᱠᱟᱱᱟ᱾ ᱮᱱᱟᱝ 10ᱴᱟ ᱨᱮ ᱪᱟᱞᱟᱣ ᱠᱟᱱᱟ, ᱱᱤᱛ 3ᱴᱟ ᱮᱱᱟᱭ ᱦᱤᱡᱩᱜ ᱠᱟᱱᱟ᱾ ᱟᱫᱚ ᱩᱱᱤ ᱛᱟᱺᱜᱤ ᱛᱟᱺᱜᱤ ᱛᱮᱜᱮ ᱱᱟᱥᱮᱱᱟᱜ ᱰᱮᱨᱤ ᱧᱚᱜ ᱟᱠᱟᱱᱟ᱾ ᱟᱫᱚ ᱮᱱᱟᱝ ᱠᱷᱚᱱᱟᱜ ᱯᱩᱨᱟᱹ ᱮᱱᱮᱡ ᱠᱚ ᱪᱷᱩᱴᱟᱹᱣ ᱟᱠᱟᱱᱟ, ᱨᱟᱹᱥᱠᱟᱹ ᱜᱮ ᱟᱸᱡᱚᱢᱚᱜ ᱠᱟᱱᱟ ᱮᱠᱫᱚᱢ᱾ ᱟᱫᱚ ᱤᱧ ᱦᱚᱸ ᱯᱩᱨᱟᱹᱧ ᱨᱮᱰᱤ ᱪᱟᱵᱟ ᱟᱠᱟᱱᱟ᱾ ᱱᱚᱜᱼᱚ ᱱᱚᱝᱠᱟ ᱛᱟᱵᱚᱱ ᱛᱮᱦᱮᱧᱟᱜ ᱫᱮᱥᱤ ᱞᱩᱠ ᱫᱚ, ᱯᱩᱨᱟᱹ ᱴᱨᱟᱰᱤᱥᱚᱱᱟᱞ ᱞᱩᱠ, ᱥᱟᱱᱛᱟᱲ ᱴᱨᱟᱰᱤᱥᱚᱱᱟᱞ ᱞᱩᱠ ᱯᱩᱨᱟᱹ᱾ No, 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 no. ᱤᱧ ᱵᱟᱵᱟ ᱫᱟᱹᱲ ᱠᱟᱛᱮ ᱦᱮᱡ ᱮᱱᱟᱭ, ᱟᱫᱚ ᱱᱤᱛᱚᱜ ᱫᱚ ᱮᱠᱫᱚᱢ ᱯᱟᱛᱟ ᱩᱛᱟᱹᱨ᱾ ᱟᱫᱚ ᱱᱤᱛᱚᱜ ᱫᱚ ᱯᱟᱛᱟ ᱴᱟᱺᱰᱤ ᱛᱮ ᱥᱮᱴᱮᱨ ᱩᱛᱟᱹᱨ ᱦᱩᱭ ᱟᱠᱟᱱᱟ᱾ ᱟᱫᱚ ᱱᱚᱰᱮ ᱠᱟᱹᱴᱤᱡ ᱢᱟᱹᱱ ᱢᱟᱹᱪᱤ ᱨᱮ ᱫᱩᱲᱩᱵ ᱧᱚᱜ ᱦᱩᱭ ᱟᱠᱟᱱᱟ᱾ ᱟᱫᱚ ᱱᱤᱛᱚᱜ ᱦᱟᱱᱛᱮ ᱨᱮ ᱯᱟᱛᱟ ᱦᱚᱸᱠᱚ ᱮᱱᱮᱡ ᱠᱚ ᱮᱦᱚᱵ ᱩᱛᱟᱹᱨ ᱟᱠᱟᱜᱼᱟ᱾ ᱱᱚᱛᱮ ᱨᱮ ᱦᱚᱲ ᱠᱚᱠᱚ ᱡᱟᱣᱨᱟ ᱟᱠᱟᱱᱟ ᱯᱩᱨᱟᱹ᱾ ᱟᱫᱚ ᱵᱟᱹᱭ ᱵᱟᱹᱭ ᱛᱮ ᱚᱸᱰᱮ ᱱᱟᱦᱟᱜ ᱤᱧ ᱵᱟᱵᱟ ᱠᱟᱹᱴᱤᱡ ᱮ ᱪᱟᱞᱟᱜᱼᱟ ᱱᱤᱛᱚᱜ ᱫᱚ᱾ ᱟᱫᱚ ᱩᱱᱤ ᱠᱟᱹᱴᱤᱡ ᱮ ᱫᱮᱠᱷᱟᱣ ᱟᱵᱚᱣᱟ ᱪᱮᱫ ᱞᱮᱠᱟ ᱠᱚ ᱮᱱᱮᱡᱮᱜᱼᱟ᱾ ᱱᱚᱛᱮ ᱨᱮ ᱥᱚᱨᱯᱚᱸᱪ ᱜᱚᱢᱠᱮ ᱛᱟᱵᱚᱱ ᱦᱚᱸ ᱥᱮᱴᱮᱨ ᱮᱱᱟ᱾ ᱟᱹᱰᱤ ᱨᱟᱹᱥᱠᱟᱹ ᱜᱮᱠᱚ ᱮᱱᱮᱡᱮᱫ ᱛᱟᱵᱚᱣᱟ ᱯᱩᱨᱟᱹ᱾ ᱱᱤᱛᱚᱜ ᱫᱚ ᱱᱟᱦᱟᱜ ᱴᱮᱱᱴ ᱠᱷᱚᱱᱟᱜ ᱤᱧ ᱧᱮᱞ ᱦᱚᱪᱚᱭᱮᱫ ᱯᱮ ᱛᱟᱵᱚᱣᱟ, ᱟᱵᱚᱣᱟᱜ ᱯᱮᱱᱰᱮᱞ ᱠᱷᱚᱱᱟᱜ᱾ ᱟᱨ ᱚᱸᱰᱮ ᱱᱟᱦᱟᱜ ᱡᱟᱦᱟᱱᱟᱜ ᱞᱤᱞ ᱜᱮᱠᱚ, ᱱᱚᱜᱼᱚ ᱱᱚᱣᱟ ᱥᱚᱡᱷᱮ ᱨᱮᱱᱟᱜ ᱡᱟᱦᱟᱱᱟᱜ ᱞᱤᱞ ᱜᱮᱠᱚ ᱵᱮᱱᱟᱣᱮᱫ ᱫᱚ, ᱚᱸᱰᱮ ᱫᱚ ᱱᱟᱦᱟᱜ ᱯᱚᱨᱫᱟ ᱯᱷᱤᱞᱢ ᱦᱩᱭᱩᱜ ᱛᱟᱵᱚᱣᱟ᱾ ᱵᱟᱡᱽᱱᱟᱜᱟᱭᱟᱱ ᱡᱮᱞᱟ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱱᱮᱣᱛᱟ ᱟᱠᱟᱱ ᱢᱟᱨᱟᱝ ᱯᱮᱲᱟ ᱠᱚ ᱡᱩᱫᱤ ᱵᱚᱱ ᱦᱮᱡ ᱫᱟᱲᱮᱭᱟᱜ ᱠᱷᱟᱱ ᱯᱟᱛᱟ ᱴᱟᱺᱰᱤ ᱥᱮᱱ, ᱮᱱᱠᱷᱟᱱ ᱠᱚᱢᱤᱴᱤᱭᱟᱜ ᱪᱷᱟᱢᱰᱟ ᱞᱟᱛᱟᱨ ᱥᱮᱱ ᱜᱮᱵᱚᱱ ᱦᱤᱡᱩᱜ ᱢᱟ ᱟᱨ ᱢᱟᱹᱱᱟᱱ ᱢᱟᱹᱪᱤ ᱵᱚᱱ ᱦᱟᱢᱮᱴ ᱢᱟ᱾ ᱢᱟᱱᱚᱛᱟᱱ ᱦᱟᱢᱮᱴᱟ᱾ ᱢᱟᱱᱚᱛᱟᱱ ᱨᱚᱵᱤᱠᱟᱱᱛ ᱢᱟᱱᱰᱤ ᱡᱩᱜᱤᱴᱳᱞ, ᱢᱟᱱᱚᱛᱟᱱ ᱨᱚᱵᱤᱠᱟᱱᱛ ᱢᱟᱱᱰᱤ ᱡᱩᱜᱤᱴᱳᱞ, ᱟᱹᱵᱤᱱ ᱡᱩᱫᱤ ᱵᱤᱱ ᱦᱮᱡ ᱥᱮᱴᱮᱨ ᱟᱠᱟᱱ ᱠᱷᱟᱱ ᱠᱚᱢᱤᱴᱤᱭᱟᱜ ᱢᱮᱞᱟᱱ ᱠᱤ ᱪᱷᱟᱢᱰᱟ ᱞᱟᱛᱟᱨ ᱥᱮᱫ ᱦᱮᱡ ᱠᱟᱛᱮ ᱟᱹᱵᱤᱱᱟᱜ ᱟᱹᱰᱤ ᱨᱟᱹᱥᱠᱟᱹ ᱵᱩᱡᱷᱟᱹᱜ ᱠᱟᱱᱟ ᱮᱠᱫᱚᱢ ᱴᱚᱞᱟ ᱨᱮᱱᱟᱜ ᱯᱟᱛᱟ ᱨᱮᱥᱮ, ᱟᱫᱚ ᱵᱷᱮᱜᱟᱨ ᱫᱷᱟᱨᱟ ᱜᱮ ᱨᱟᱹᱥᱠᱟᱹ ᱵᱩᱡᱷᱟᱹᱜ ᱠᱟᱱᱟ᱾ ᱟᱫᱚ ᱱᱚᱜᱼᱚ ᱱᱚᱝᱠᱟ ᱯᱩᱨᱟᱹ ᱠᱚ ᱡᱟᱣᱨᱟ ᱟᱠᱟᱱ ᱛᱟᱠᱚᱣᱟ᱾ ᱟᱫᱚ ᱱᱟᱜ ᱱᱚᱣᱟ ᱫᱚ ᱱᱟᱜ ᱫᱚᱥᱟᱨ ᱥᱮᱨᱢᱟ ᱠᱟᱱᱟ, ᱦᱮᱸ ᱥᱮ᱾ ᱟᱫᱚ ᱱᱟᱜ ᱱᱤᱛᱚᱜ ᱫᱚ ᱞᱟᱭᱤᱴ ᱠᱚ ᱠᱚᱢ ᱤᱫᱤᱜ ᱠᱟᱱ ᱛᱟᱠᱚᱣᱟ᱾ ᱟᱫᱚ ᱮᱱᱟᱝ ᱫᱚ ᱱᱟᱜ ᱤᱧ ᱵᱟᱵᱟ ᱱᱟᱜ ᱤᱧ ᱮᱢᱟᱫᱮ ᱛᱟᱦᱮᱱᱟ, ᱤᱧ ᱵᱟᱵᱟ ᱜᱮ ᱥᱩᱴᱤᱝ ᱮᱫ ᱛᱟᱦᱮᱱᱟ᱾ ᱡᱟᱦᱳ ᱱᱤᱛᱚᱜ ᱞᱟᱭᱤᱴ ᱠᱚᱢ ᱠᱟᱱ ᱨᱮᱦᱚᱸ ᱱᱟᱥᱮ ᱱᱟᱥᱮ ᱠᱚ ᱧᱮᱞᱚᱜ ᱠᱟᱱ ᱜᱮᱭᱟ, ᱫᱮᱠᱷᱟᱣ ᱟᱯᱮ ᱠᱟᱱ ᱛᱟᱵᱚᱣᱟᱹᱧ᱾ ᱱᱚᱜᱼᱚ ᱱᱚᱝᱠᱟ ᱯᱩᱨᱟᱹ ᱠᱚ ᱵᱷᱤᱲ ᱠᱟᱱᱟ ᱟᱹᱰᱤ, ᱢᱟᱱᱮ ᱟᱹᱰᱤ ᱜᱟᱱ ᱯᱚᱨᱚᱵᱽ ᱠᱚᱨᱮ ᱤᱧ ᱢᱟ ᱵᱟᱹᱧ ᱛᱟᱦᱮᱱ ᱜᱮᱭᱟ᱾ ᱛᱚ ᱡᱟᱦᱳ ᱱᱚᱣᱟ ᱯᱟᱛᱟ ᱨᱮ ᱱᱟᱜ ᱤᱧ ᱢᱤᱱᱟᱹᱧᱟ ᱥᱮ, ᱵᱷᱮᱜᱟᱨ ᱫᱷᱟᱨᱟ ᱨᱟᱹᱥᱠᱟᱹ ᱵᱩᱡᱷᱟᱹᱜ ᱠᱟᱱᱟ᱾ ᱢᱟᱹᱱᱢᱤ ᱡᱤᱭᱚᱱ ᱨᱮ ᱫᱩᱠ ᱢᱟ ᱛᱟᱦᱮᱱ ᱜᱮᱭᱟ, ᱠᱤᱱᱛᱩ ᱫᱩᱠ ᱠᱚ ᱥᱟᱦᱟ ᱠᱟᱛᱮ ᱨᱟᱹᱥᱠᱟᱹ ᱜᱮ ᱢᱟᱹᱱᱢᱤᱭᱟᱜ ᱠᱚᱨᱛᱚᱵᱵᱚ ᱠᱟᱱᱟ᱾ ᱱᱩᱭ ᱫᱚ ᱱᱟᱦᱟᱜ ᱠᱟᱠᱟ ᱦᱚᱲ ᱠᱟᱱᱟᱭ ᱟᱞᱮᱭᱤᱡ ᱱᱟᱦᱟᱜ᱾ ᱤᱧ ᱫᱚ ᱟᱹᱰᱤ ᱡᱳᱨᱤᱧ ᱢᱟᱱᱟᱣ ᱵᱟᱛᱟᱣᱮᱭᱟ, ᱦᱮᱸ ᱥᱮ᱾ ᱟᱫᱚ ᱱᱩᱭ ᱜᱮ ᱵᱩᱜᱤ ᱵᱟᱹᱲᱤᱡ ᱮ ᱞᱟᱹᱭ ᱵᱟᱲᱟ ᱟᱹᱧᱟ᱾ ᱯᱟᱹᱦᱤᱞ ᱜᱤᱫᱽᱨᱟᱹ ᱨᱤᱧ ᱛᱟᱦᱮᱸ ᱠᱟᱱᱟ, ᱩᱱ ᱡᱚᱠᱷᱚᱱ ᱱᱩᱭ ᱜᱮ ᱢᱮᱛᱟᱹᱧ ᱛᱟᱦᱮᱱᱟ, "ᱵᱟᱹᱵᱩ, ᱱᱚᱣᱟ ᱠᱚᱫᱚ ᱵᱟᱹᱲᱤᱡ ᱜᱮᱭᱟ, ᱱᱚᱣᱟ ᱠᱚᱫᱚ ᱟᱞᱚᱢ ᱠᱟᱹᱢᱤᱭᱟ, ᱱᱚᱣᱟ ᱠᱚᱫᱚ ᱵᱩᱜᱤᱭᱟ, ᱱᱚᱣᱟ ᱫᱚ ᱠᱟᱹᱢᱤ ᱢᱮ᱾" ᱟᱫᱚ ᱩᱱᱤᱧ ᱧᱟᱢ ᱟᱠᱟᱫᱮᱭᱟ ᱛᱮᱦᱮᱧ ᱟᱯᱮ ᱥᱟᱢᱟᱝ ᱨᱮ, ᱟᱯᱮ ᱦᱚᱸᱧ ᱫᱮᱠᱷᱟᱣ ᱟᱯᱮ ᱠᱟᱱᱟ ᱟᱨ ᱟᱯᱮ ᱦᱚᱸ ᱵᱟᱨ ᱯᱚᱫᱮ ᱞᱟᱹᱭ ᱵᱟᱲᱟ ᱧᱚᱜ ᱟᱯᱮᱭᱟ᱾ ᱠᱟᱠᱟ, ᱡᱚᱦᱟᱨ ᱜᱮ᱾ ᱟᱨ ᱪᱮᱫ ᱞᱮᱠᱟᱢ ᱵᱩᱡᱷᱟᱹᱣᱟ ᱟᱵᱚᱣᱟᱜ ᱯᱟᱛᱟ ᱨᱮ ᱢᱟ? ᱛᱚᱵᱮ ᱟᱹᱰᱤ ᱯᱟᱛᱟ ᱫᱚ ᱟᱹᱰᱤ ᱵᱮᱥ ᱜᱮ ᱦᱩᱭᱩᱜ ᱠᱟᱱᱟ᱾ ᱱᱩᱠᱩ ᱡᱟᱦᱟᱸ ᱠᱚᱠᱚ ᱮᱱᱮᱡ ᱠᱟᱱᱟ, ᱟᱹᱰᱤ ᱢᱚᱡᱽ ᱜᱮᱠᱚ ᱮᱱᱮᱡ ᱠᱟᱱᱟ᱾ ᱟᱨ ᱦᱚᱲ ᱥᱮᱱ ᱦᱚᱸ ᱠᱷᱚᱵᱚᱨ ᱠᱚ ᱟᱸᱡᱚᱢᱚᱜ ᱠᱟᱱᱟ, ᱵᱟᱝᱟ ᱯᱟᱛᱟ ᱡᱟᱦᱟᱸ ᱠᱚ ᱟᱹᱜᱩ ᱠᱟᱱᱟ ᱟᱨ ᱪᱮᱦᱨᱟ ᱜᱮᱠᱚ ᱧᱮᱞᱚᱜ ᱠᱟᱱᱟ᱾ ᱟᱨ ᱮᱱᱮᱡ ᱠᱚ ᱦᱚᱲ ᱠᱚ ᱧᱮᱞ ᱵᱟᱲᱟ ᱛᱮᱦᱚᱸ ᱟᱹᱰᱤ ᱡᱳᱨ ᱠᱩᱥᱤ᱾ ᱟᱨ ᱩᱱᱠᱩ ᱠᱩᱥᱤ ᱧᱮᱞᱛᱮ ᱠᱚᱢᱤᱴᱤ ᱠᱚᱲᱟ ᱠᱚ ᱡᱟᱦᱟᱸ ᱠᱚᱠᱚ ᱟᱹᱜᱩ ᱟᱠᱟᱫ, ᱩᱱᱠᱩ ᱦᱚᱸᱠᱚ ᱠᱩᱞᱤᱭᱮᱫ ᱠᱚᱣᱟ ᱡᱮ, "ᱵᱟᱝᱟ, ᱚᱠᱟ ᱠᱷᱚᱱ ᱯᱮ ᱟᱹᱜᱩ ᱟᱠᱟᱫ ᱢᱮᱱᱛᱮ ᱠᱷᱚᱵᱚᱨ ᱟᱨᱚ ᱠᱚ ᱞᱟᱜᱟᱣᱮᱫᱼᱟ᱾ ᱯᱟᱪᱮ ᱱᱩᱠᱩᱣᱟᱜ ᱫᱚ ᱱᱟᱦᱟᱜ ᱟᱨᱚ ᱚᱱᱠᱟ ᱜᱮ ᱠᱚᱞ ᱠᱚᱠᱚ ᱧᱟᱢᱟ, ᱟᱨ ᱮᱱᱠᱷᱟᱱ ᱫᱚ ᱱᱩᱠᱩᱣᱟᱜ ᱦᱚᱸ ᱵᱷᱟᱹᱜᱤ ᱟᱨ ᱟᱯᱱᱟᱨ ᱴᱷᱮᱱ ᱦᱚᱸ ᱥᱟᱨᱦᱟᱣ ᱧᱟᱢᱚᱜ ᱠᱟᱱᱟ᱾ ᱱᱚᱣᱟ ᱱᱚᱜᱼᱚᱭ ᱛᱟᱨᱟᱱ ᱛᱟᱠᱚ ᱟᱠᱚᱣᱟᱜ ᱱᱟᱦᱟᱜ ᱵᱮᱱᱟᱨ ᱫᱚ, ᱱᱩᱠᱩ ᱫᱚ ᱱᱟᱦᱟᱜ ᱢᱟᱰᱮᱨ ᱫᱚ ᱱᱟᱦᱟᱜ ᱠᱚ ᱠᱟᱱᱟ ᱠᱚ, ᱢᱟᱱᱮ ᱢᱟᱨᱟᱝ ᱰᱤᱰᱤᱦᱟ ᱡᱩᱢᱤᱫ ᱜᱟᱶᱛᱟ, ᱢᱟᱨᱟᱝ ᱰᱤᱰᱤᱦᱟ ᱡᱩᱢᱤᱫ ᱜᱟᱶᱛᱟ᱾ ᱟᱠᱚᱭᱤᱡ ᱥᱮᱠᱨᱮᱴᱟᱨᱤ ᱫᱚ ᱱᱟᱦᱟᱜ ᱜᱩᱨᱩᱵᱟᱨᱤ ᱢᱩᱨᱢᱩ, ᱥᱮᱠᱨᱮᱴᱟᱨᱤ ᱛᱟᱠᱚ ᱜᱩᱨᱩᱵᱟᱨᱤ ᱢᱩᱨᱢᱩ, ᱟᱨ ᱱᱟᱢᱵᱟᱨ ᱫᱚ ᱱᱟᱦᱟᱜ 7866056560᱾ ᱟᱨ ᱮᱥᱤᱥᱴᱮᱱᱴ ᱥᱮᱠᱨᱮᱴᱟᱨᱤ ᱫᱚ ᱱᱟᱦᱟᱜ ᱦᱩᱭᱩᱜ ᱠᱟᱱ ᱛᱟᱠᱚᱣᱟ ᱞᱟᱞᱢᱳᱦᱚᱱ ᱦᱮᱢᱵᱨᱚᱢ, ᱟᱨ ᱟᱡᱟᱜ ᱯᱷᱳᱱ ᱱᱟᱢᱵᱟᱨ ᱦᱩᱭᱩᱜ ᱠᱟᱱᱟ 7719340422᱾ ᱮᱥᱤᱥᱴᱮᱱᱴ ᱥᱮᱠᱨᱮᱴᱟᱨᱤ ᱠᱟᱱᱟᱭ ᱱᱩᱭ ᱫᱚ ᱪᱩᱱᱟᱹᱨᱟᱢ ᱥᱚᱨᱮᱱ, ᱟᱡᱟᱜ ᱯᱷᱳᱱ ᱱᱟᱢᱵᱟᱨ ᱦᱩᱭᱩᱜ ᱠᱟᱱᱟ 7679077519᱾ ᱱᱚᱜᱼᱚ ᱱᱟ ᱴᱷᱤᱠᱟᱹᱱᱟ ᱛᱟᱠᱚ ᱱᱩᱠᱩ ᱥᱟᱞᱟᱜ ᱡᱳᱜᱟᱡᱳᱜᱽ ᱞᱟᱹᱜᱤᱫ ᱛᱮᱫᱚ᱾ ᱟᱹᱭᱩᱵ ᱦᱚᱸ ᱟᱹᱭᱩᱵ ᱤᱫᱤᱭᱮᱱᱟ ᱱᱤᱛᱚᱜ ᱫᱚ, ᱟᱫᱚ ᱱᱤᱛᱚᱜ ᱫᱚ ᱱᱟᱦᱟᱜ ᱱᱚᱰᱮ ᱞᱟᱭᱤᱴ ᱞᱟᱜᱟᱣ ᱠᱟᱱᱟ, ᱟᱫᱚ ᱞᱟᱭᱤᱴ ᱛᱮ ᱱᱟᱦᱟᱜ ᱱᱟᱥᱮᱱᱟᱜ ᱮᱥᱮᱞ ᱧᱚᱜ ᱤᱧ ᱧᱮᱞ ᱮᱱᱟ ᱯᱟᱞᱮᱱ ᱱᱟᱦᱟᱜ᱾ ᱟᱫᱚ ᱚᱱᱟ ᱯᱟᱛᱟ ᱵᱷᱤᱛᱤᱨ ᱨᱮᱞᱤᱧ ᱟᱯᱟᱫ ᱞᱮᱱᱟ ᱵᱟᱹᱦᱩ ᱛᱟᱹᱞᱤᱧ, ᱟᱫᱚ ᱱᱤᱛᱚᱜ ᱞᱤᱧ ᱧᱟᱯᱟᱢ ᱮᱱᱟ ᱱᱚᱣᱟ ᱯᱷᱟᱫᱟ ᱨᱮ᱾ ᱱᱚᱜᱼᱚ ᱱᱚᱝᱠᱟ᱾ ᱟᱫᱚ ᱪᱮᱫ ᱞᱮᱠᱟᱢ ᱮᱱᱮᱡ ᱵᱟᱲᱟ ᱠᱮᱜᱼᱟ ᱥᱮ ᱵᱟᱝᱟ? ᱵᱟᱝᱜᱮ᱾ ᱵᱟᱭ ᱮᱱᱮᱡ ᱟᱠᱟᱫᱼᱟ ᱢᱟ᱾ ᱟᱫᱚ ᱞᱟᱡᱟᱜ ᱠᱟᱱᱟ ᱯᱟᱞᱮ, ᱮᱱᱮᱡ ᱠᱚᱫᱚ ᱞᱟᱡᱟᱜ ᱠᱟᱱᱟᱢ? ᱵᱟᱝ᱾ ᱦᱮᱸ? ᱵᱟᱝ᱾ ᱚ ᱦᱚᱸ, ᱵᱟᱢ ᱞᱟᱡᱟᱜ ᱠᱟᱱᱟ? ᱟᱫᱚ ᱵᱟᱢ ᱮᱱᱮᱡᱮᱜᱼᱟ ᱛᱚᱵᱮ? ᱪᱟᱞᱟᱜ ᱟᱹᱧ ᱱᱤᱛᱚᱜ᱾ ᱫᱩ ᱛᱚᱵᱮ ᱮᱱᱮᱡ ᱢᱮ᱾ ᱟᱢ ᱫᱚ? ᱤᱧ ᱫᱚ ᱯᱩᱨᱟᱹᱧ ᱜᱚᱴᱟᱧ ᱫᱮᱠᱷᱟᱣᱟᱫ ᱠᱚᱣᱟ ᱦᱚᱲ ᱠᱚ, ᱡᱚᱛᱚᱧ ᱫᱮᱠᱷᱟᱣ ᱪᱟᱵᱟ ᱟᱫ ᱠᱚᱣᱟ᱾ ᱟᱢ ᱛᱮᱫ ᱜᱮ ᱵᱟᱹᱧ ᱫᱮᱠᱷᱟᱣ ᱫᱟᱲᱮᱭᱟᱫ ᱠᱚ ᱠᱟᱱᱟ ᱛᱟᱦᱮᱸᱫ᱾ ᱚᱠᱟ ᱥᱮᱫ ᱪᱚᱢ ᱵᱚᱞᱚ ᱟᱠᱟᱱᱟ᱾ ᱢᱤᱫ ᱜᱷᱟᱹᱲᱤᱡ ᱜᱮ ᱧᱮᱞ ᱠᱚᱣᱟ, ᱨᱩᱣᱟᱹᱲ ᱦᱩᱭᱩᱜᱼᱟ᱾ ᱟᱹᱰᱤ ᱫᱟᱭᱟ ᱜᱮ ᱵᱚᱭᱦᱟ ᱛᱟᱵᱚᱱ, ᱱᱚᱜᱼᱚ ᱱᱚᱰᱮ ᱨᱟᱹᱯᱩᱫ ᱮᱱ ᱛᱟᱵᱚᱱ, ᱱᱚᱰᱮ ᱱᱚᱜᱼᱚ ᱱᱚᱝᱠᱟᱱᱟᱜ ᱱᱚᱰᱮ ᱛᱟᱦᱮᱸ ᱠᱟᱱᱟ, ᱚᱱᱟ ᱫᱚ ᱨᱟᱹᱯᱩᱫ ᱮᱱ ᱛᱟᱵᱚᱱᱟ, ᱦᱮᱸ ᱥᱮ᱾ ᱰᱟᱱᱴᱤᱡ ᱛᱮᱫ ᱱᱟᱦᱟᱜ ᱤᱧ ᱞᱟᱹᱭ ᱯᱟᱞᱮ ᱯᱚᱠᱮᱴ ᱨᱤᱧ ᱥᱟᱢᱵᱟᱣ ᱠᱮᱜᱼᱟ, ᱟᱫᱚ ᱚᱱᱟ ᱰᱟᱱᱴᱤᱡ ᱛᱮᱫ ᱫᱚ ᱯᱚᱠᱮᱴ ᱫᱚ ᱵᱟᱝ ᱥᱟᱢᱵᱟᱣ ᱠᱟᱱᱟ, ᱚᱱᱟ ᱫᱚ ᱯᱷᱟᱸᱠᱟ ᱨᱮᱜᱮ ᱛᱟᱦᱮᱸ ᱠᱟᱱᱟ᱾ ᱟᱫᱚ ᱤᱧ ᱫᱚᱧ ᱯᱚᱠᱮᱴ ᱨᱮ ᱵᱚᱞᱚ ᱟᱠᱟᱱᱟ, ᱟᱫᱚᱧ ᱟᱲᱟᱜ ᱜᱚᱫ ᱠᱟᱫᱟ, ᱟᱲᱟᱜ ᱜᱚᱫ ᱠᱟᱜ ᱠᱷᱟᱱᱤᱧ ᱧᱩᱨ ᱮᱱᱟ ᱮᱠᱫᱚᱢ, ᱧᱩᱨᱮᱫ ᱠᱷᱟᱱᱤᱧ ᱚᱱᱟ ᱯᱟᱞᱴᱤ ᱟᱹᱪᱩᱨ ᱠᱟᱛᱮ ᱱᱚᱝᱠᱟ ᱛᱮ ᱧᱩᱨ ᱮᱱᱟ, ᱟᱫᱚ ᱱᱚᱰᱮ ᱫᱚ ᱨᱟᱹᱯᱩᱫ ᱛᱚᱨᱟᱭᱮᱱᱟ᱾ ᱟᱞᱚᱵᱚᱱ ᱦᱤᱲᱤᱧ ᱢᱟ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱛᱮᱦᱮᱧ ᱧᱤᱫᱟᱹ ᱴᱷᱤᱠ 10:30 ᱵᱟᱡᱟᱣ ᱚᱠᱛᱮ ᱠᱷᱟᱱ ᱜᱮ ᱱᱚᱣᱟ ᱵᱟᱪᱨᱟ ᱵᱟᱭᱟᱨ ᱠᱞᱟᱵᱽ ᱱᱚᱣᱟ ᱢᱟᱰᱮᱨ ᱨᱮ ᱱᱚᱣᱟ ᱱᱟᱦᱟᱜ ᱞᱮᱸᱜᱟ ᱫᱷᱟᱨᱮ ᱡᱟᱦᱟᱱᱟᱜ ᱯᱟᱞᱟᱝᱠᱤ ᱛᱮᱭᱟᱨᱚᱜ ᱞᱟᱹᱜᱤᱫ, ᱚᱸᱰᱮ ᱵᱚᱱ ᱧᱮᱞ ᱧᱟᱢᱟ ᱟᱵᱚ ᱥᱟᱱᱛᱷᱟᱞᱤ ᱥᱩᱯᱟᱨ ᱦᱤᱴ ᱯᱷᱤᱪᱟᱨ ᱯᱷᱤᱞᱢ ᱱᱤᱨᱢᱟᱭᱟ᱾ ᱛᱟᱵᱚᱱ ᱢᱟᱰᱮᱨ ᱨᱮᱱ ᱫᱚ ᱱᱟᱦᱟᱜ ᱠᱚᱲᱟ ᱱᱟᱦᱟᱜ ᱟᱹᱰᱤ ᱥᱟᱺᱜᱤᱧ ᱠᱷᱚᱱᱟᱜ ᱠᱚ ᱦᱮᱡ ᱞᱮᱱᱟ ᱛᱚ, ᱵᱮᱝᱜᱚᱞ ᱨᱮᱱ ᱠᱟᱱᱟ ᱠᱚ, ᱟᱫᱚ ᱱᱟᱦᱟᱜ ᱠᱚ ᱞᱟᱸᱜᱟ ᱜᱚᱫ ᱟᱠᱟᱱᱟ᱾ ᱟᱫᱚ ᱚᱱᱟᱛᱮ ᱱᱟᱦᱟᱜ ᱱᱤᱛᱚᱜ ᱫᱚ ᱱᱟᱦᱟᱜ ᱟᱞᱮ ᱨᱮᱱ ᱠᱚᱲᱟ ᱠᱚ ᱜᱚᱲᱚ ᱟᱠᱟᱫ ᱠᱚᱣᱟ᱾ ᱱᱩᱠᱩ ᱫᱚ ᱱᱟᱦᱟᱜ ᱟᱞᱮ ᱨᱮᱱ ᱠᱚᱲᱟ ᱠᱟᱱᱟ ᱠᱚ, ᱟᱞᱮ ᱟᱹᱛᱩ ᱨᱮᱱ᱾ ᱱᱩᱭ ᱡᱚᱡᱚᱢ ᱫᱷᱟᱨᱮ ᱡᱟᱦᱟᱸᱭ ᱢᱮᱱᱟᱭᱟ, ᱩᱱᱤ ᱫᱚ ᱱᱟᱦᱟᱜ ᱠᱟᱠᱟ ᱦᱚᱲ ᱠᱟᱱᱟᱭ᱾ ᱛᱟᱨᱯᱚᱨᱮ ᱩᱱᱤ ᱡᱟᱦᱟᱸᱭ ᱢᱚᱴᱟ ᱫᱷᱟᱨᱟ, ᱱᱩᱭ ᱫᱚ ᱫᱟᱫᱟ ᱠᱟᱱ ᱛᱟᱞᱮᱭᱟᱭ᱾ ᱛᱟᱨᱯᱚᱨᱮ ᱱᱩᱭ ᱫᱚ ᱱᱟᱦᱟᱜ ᱵᱚᱠᱚᱧ ᱠᱚᱲᱟ ᱠᱟᱱᱟᱭ᱾ ᱛᱟᱨᱯᱚᱨᱮ ᱱᱩᱠᱩ ᱫᱚ ᱱᱟᱦᱟᱜ ᱟᱠᱚᱨᱮᱱ ᱠᱚᱲᱟ ᱠᱚ ᱢᱮᱱᱟᱜ ᱠᱚᱣᱟ᱾ ᱟᱫᱚ ᱡᱟᱦᱳ, ᱱᱚᱝᱠᱟ ᱜᱚᱲᱚ ᱜᱚᱯᱚᱲᱚ ᱟᱵᱚ ᱥᱟᱱᱛᱟᱲ ᱵᱷᱤᱛᱤᱨ ᱨᱮ ᱛᱟᱦᱮᱸ ᱫᱚᱨᱠᱟᱨ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱟᱨᱯᱚᱨᱮ ᱦᱟᱱᱛᱮ ᱨᱮ ᱨᱮᱜᱽᱲᱟ ᱨᱩ ᱨᱮᱦᱚᱸ ᱠᱚ ᱱᱟᱜ ᱜᱚᱲᱚ ᱟᱠᱟᱫ ᱠᱚᱣᱟ ᱠᱚ᱾ ᱩᱱᱤ ᱱᱟᱜ ᱨᱮᱜᱽᱲᱟ ᱡᱟᱦᱟᱸᱭ ᱨᱩᱭ ᱠᱚ ᱱᱟᱜ ᱯᱟᱺᱰᱩ ᱵᱚᱦᱚᱜ, ᱮᱠᱪᱩᱭᱮᱞᱤ ᱩᱱᱤ ᱫᱚ ᱯᱟᱺᱰᱩ ᱵᱚᱦᱚᱜ ᱫᱚᱭ ᱵᱟᱝ ᱠᱟᱱᱟ ᱱᱟᱜ, ᱩᱱᱤ ᱫᱚ ᱩᱵ ᱮ ᱞᱟᱜᱟᱣ ᱟᱠᱟᱫ, ᱩᱱᱤ ᱫᱚ ᱠᱟᱠᱟ ᱦᱚᱲ ᱠᱟᱱᱟᱭ, ᱦᱚᱯᱚᱱ ᱵᱟ ᱦᱚᱲ᱾ ᱛᱟᱨᱯᱚᱨᱮ ᱚᱱᱟ ᱱᱚᱣᱟ ᱫᱷᱟᱨᱮ ᱡᱟᱦᱟᱸᱭ ᱱᱟᱜ ᱩᱱᱤ ᱫᱚ ᱯᱩᱥᱤ, ᱟᱞᱮ ᱟᱹᱛᱩ ᱥᱩᱨ ᱨᱤᱱᱤᱡ ᱜᱟᱛᱮ ᱠᱚᱲᱟ ᱠᱟᱱᱟᱭ ᱱᱟᱜ, ᱯᱩᱥᱤ ᱯᱮᱲᱟ᱾ ᱟᱨ ᱱᱚᱛᱮ ᱨᱮ ᱱᱟᱜ ᱮᱱᱮᱡ ᱠᱚᱦᱚᱸ ᱠᱚ ᱥᱟᱸᱜᱮ ᱤᱫᱤ ᱜᱚᱫ ᱮᱱ ᱛᱟᱵᱚᱣᱟ᱾ ᱮᱱᱟᱝ ᱫᱚ ᱠᱚᱢ ᱫᱷᱟᱨᱟ ᱜᱮᱠᱚ ᱛᱟᱦᱮᱸ ᱠᱟᱱᱟ, ᱱᱤᱛᱚᱜ ᱫᱚ ᱯᱩᱨᱟᱹ ᱠᱚ ᱛᱤᱱᱟᱹᱜ ᱛᱟᱨ 1, 2, 3, 4, 5, 6, 7, 8, 9, 10, 11 ᱛᱟᱨ᱾ ᱢᱟᱱᱮ ᱱᱟᱦᱟᱜ ᱟᱠᱚ ᱢᱮᱥᱟ 11 ᱛᱟᱨ᱾ ᱱᱚᱛᱮ ᱱᱟᱦᱟᱜ ᱵᱟᱹᱦᱩᱭ ᱮᱱᱮᱡ ᱠᱟᱱᱟ ᱱᱟᱦᱟᱜ, ᱱᱩᱭ ᱛᱮᱨᱟ ᱢᱟᱲᱟᱝ ᱟᱠᱟᱱᱟᱭ, ᱯᱩᱨᱟᱹ ᱞᱟᱸᱫᱟᱭᱮᱜᱼᱟᱭ᱾ ᱟᱫᱚ ᱵᱟᱹᱦᱩᱣᱟᱜ ᱮᱱᱮᱡ ᱧᱮᱞ ᱛᱮ ᱤᱧ ᱦᱚᱸ ᱮᱱᱮᱡ ᱥᱟᱱᱟᱧ ᱠᱟᱱᱟ, ᱟᱫᱚ ᱱᱟᱛᱮ ᱟᱨᱦᱚᱸ ᱞᱟᱡᱟᱣ ᱜᱤᱧ ᱵᱩᱡᱷᱟᱹᱣᱮᱫᱼᱟ᱾ ᱮᱠᱪᱩᱭᱮᱞᱤ ᱠᱩᱲᱤ ᱦᱚᱯᱚᱱ ᱫᱚ ᱠᱩᱲᱤ ᱦᱚᱯᱚᱱ ᱥᱩᱢᱩᱝ ᱠᱚ ᱮᱱᱮᱡᱟ, ᱪᱚᱨᱚᱠ ᱵᱩᱡᱷᱟᱹᱜᱼᱟ, ᱟᱨ ᱠᱚᱲᱟ ᱦᱚᱯᱚᱱ ᱫᱚ ᱠᱚᱲᱟ ᱥᱩᱢᱩᱝ ᱠᱚ ᱮᱱᱮᱡᱟ, ᱚᱱᱟ ᱪᱚᱨᱚᱠ ᱧᱮᱞᱚᱜᱼᱟ᱾ ᱟᱨ ᱠᱩᱲᱤ ᱛᱟᱞᱟᱨᱮ ᱠᱚᱲᱟᱢ ᱵᱚᱞᱚ ᱠᱚᱜᱼᱟ, ᱚᱸᱰᱮ ᱫᱚ ᱤᱯᱷᱮᱠᱴ ᱟᱹᱰᱤ ᱵᱟᱝ ᱴᱷᱤᱠ ᱜᱮ ᱧᱮᱧᱮᱞᱟ᱾ ᱟᱨ ᱠᱩᱲᱤ ᱛᱟᱞᱟᱨᱮ ᱠᱚᱲᱟᱢ ᱵᱚᱞᱚ ᱠᱚᱜᱼᱟ, ᱚᱱᱟ ᱫᱚ ᱵᱟᱯᱞᱟ ᱠᱚᱨᱮ ᱜᱮ ᱪᱮᱦᱨᱟ ᱧᱮᱞᱚᱜᱼᱟ, ᱦᱮᱸ ᱥᱮ? ᱟᱨ ᱱᱚᱣᱟ ᱯᱟᱛᱟ ᱠᱚᱨᱮ ᱫᱚ ᱠᱩᱲᱤ ᱦᱚᱯᱚᱱ ᱫᱚ ᱥᱟᱹᱲᱤ ᱠᱚ ᱵᱟᱸᱫᱮ ᱠᱟᱜᱼᱟ, ᱠᱚᱲᱟ ᱦᱚᱯᱚᱱ ᱫᱚᱵᱚᱱ ᱠᱟᱪᱷᱟ ᱠᱚᱜᱼᱟ᱾ ᱟᱨ ᱱᱚᱰᱮ ᱱᱟᱜ ᱤᱧ ᱧᱮᱞᱮᱫ ᱠᱚᱣᱟ, ᱩᱱᱠᱩ ᱠᱚᱲᱟ ᱦᱚᱯᱚᱱ ᱫᱚ ᱱᱟᱜ ᱩᱱᱟᱹᱜ ᱫᱚ ᱠᱟᱪᱷᱟ ᱫᱚ ᱵᱟᱠᱚ ᱠᱟᱪᱷᱟ ᱟᱠᱟᱱᱟ᱾ ᱛᱚ ᱪᱮᱫᱟᱜ ᱱᱟᱜ ᱵᱟᱠᱚ ᱠᱟᱪᱷᱟ ᱟᱠᱟᱱᱟ, ᱚᱱᱟ ᱫᱚ ᱱᱟᱜ ᱵᱟᱵᱚᱱ ᱞᱟᱹᱭ ᱫᱟᱲᱮᱭᱟᱜᱼᱟ, ᱦᱮᱸ ᱥᱮ? ᱟᱨ ᱱᱤᱛᱚᱜ ᱵᱚᱱ ᱧᱟᱢ ᱟᱠᱟᱫᱮᱭᱟ, ᱱᱩᱭ ᱫᱚ ᱱᱟᱜ ᱢᱟᱰᱮᱨ ᱡᱟᱦᱟᱱᱟᱜ ᱠᱚᱵᱚᱱ ᱱᱮᱣᱛᱟ ᱟᱠᱟᱫ ᱠᱚᱫᱚ ᱱᱟᱜ ᱚᱸᱰᱮᱱᱤᱡ ᱠᱟᱱᱟᱭ᱾ ᱜᱚᱢᱠᱮ, ᱡᱚᱦᱟᱨ ᱜᱮ᱾ ᱢᱟᱥᱮ ᱟᱹᱵᱤᱱᱟᱜ, ᱚᱠᱟ ᱠᱷᱚᱱᱟᱜ ᱯᱮ ᱦᱮᱡ ᱟᱠᱟᱱᱟ, ᱢᱟᱥᱮ ᱞᱟᱹᱭ ᱧᱚᱜ ᱛᱟᱞᱟᱝ ᱢᱮ᱾ ᱰᱤᱰᱷᱤᱭᱟᱹ ᱠᱷᱚᱱ ᱞᱮ ᱦᱮᱡ ᱟᱠᱟᱱᱟ ᱟᱞᱮ ᱫᱚ᱾ ᱰᱤᱰᱷᱤᱭᱟᱹ? ᱦᱳᱭ᱾ ᱚ ᱦᱚᱸ᱾ ᱨᱟᱹᱥᱠᱟᱹ ᱯᱮ ᱵᱩᱡᱷᱟᱹᱣᱮᱫᱼᱟ ᱥᱮ ᱵᱟᱯᱮ ᱵᱩᱡᱷᱟᱹᱣᱮᱫᱼᱟ? ᱵᱩᱡᱷᱟᱹᱣᱮᱫᱼᱟ ᱞᱮ᱾ ᱨᱟᱹᱥᱠᱟᱹ ᱯᱮ ᱵᱩᱡᱷᱟᱹᱣᱮᱫᱼᱟ? ᱦᱳᱭ, ᱤᱱᱟᱹ ᱛᱮᱞᱮ ᱨᱟᱹᱥᱠᱟᱹᱭᱮᱫ ᱜᱮᱭᱟ ᱱᱤᱛ ᱦᱚᱸ᱾ ᱟᱫᱚ ᱱᱤᱛᱚᱜ ᱫᱚ ᱟᱹᱵᱤᱱ ᱫᱚᱵᱤᱱ ᱨᱩᱭᱮᱫ ᱛᱟᱦᱮᱸᱫ ᱥᱮᱵᱤᱱ ᱮᱱᱮᱡ ᱠᱟᱱ ᱛᱟᱦᱮᱸᱫ? ᱨᱩᱭᱮᱫᱼᱟ ᱞᱤᱧ ᱛᱟᱦᱮᱸᱫ ᱟᱹᱞᱤᱧ ᱫᱚ᱾ ᱚ ᱦᱚᱸ, ᱜᱚᱲᱚ ᱟᱠᱟᱫ ᱵᱤᱱᱟ ᱠᱚ, ᱯᱟᱹᱨᱤ ᱟᱠᱟᱫ ᱵᱤᱱᱟ ᱠᱚ? ᱦᱳᱭ, ᱦᱳᱭ, ᱦᱳᱭ᱾ ᱚ ᱦᱚᱸ᱾ ᱟᱯᱮ ᱠᱚᱨᱮᱱ ᱠᱚᱜᱮ ᱱᱟᱜ ᱠᱟᱱᱟ ᱠᱚ᱾ ᱟᱪᱪᱷᱟ, ᱟᱪᱪᱷᱟ, ᱦᱳᱭ, ᱚᱱᱟ ᱜᱮ᱾ ᱜᱚᱲᱚ ᱜᱚᱯᱚᱲᱚ ᱟᱹᱰᱤ ᱪᱮᱦᱨᱟ ᱵᱩᱡᱷᱟᱹᱜᱼᱟ, ᱟᱪᱪᱷᱟ, ᱦᱮᱸ? ᱟᱠᱚ ᱚᱠᱚᱭ ᱠᱟᱱᱟ ᱠᱚ ᱪᱤᱠᱟᱹ ᱵᱟᱢ ᱮᱢᱟᱭᱟ᱾ ᱦᱳᱭ, ᱦᱳᱭ᱾ ᱟᱠᱚᱣᱟᱜ ᱦᱚᱸ ᱨᱟᱹᱥᱠᱟᱹ ᱢᱮᱱᱟᱜᱼᱟ, ᱨᱩ ᱡᱚᱝ ᱵᱟᱥᱮ? ᱦᱳᱭ, ᱦᱳᱭ, ᱦᱳᱭ᱾ ᱨᱩᱥᱤᱠᱟ ᱦᱚᱲ ᱫᱚ ᱨᱩ ᱟᱹᱰᱤ ᱪᱚᱨᱚᱠᱮᱢ ᱵᱩᱡᱷᱟᱹᱣ ᱫᱚ, ᱨᱟᱹᱥᱠᱟᱹ ᱵᱩᱡᱷᱟᱹᱜ ᱫᱚ᱾ ᱦᱚᱸ, ᱦᱚᱸ᱾ ᱢᱚᱱᱮ ᱡᱤᱣᱤ ᱵᱟᱝ ᱴᱟᱦᱨᱟᱜ ᱛᱟᱠᱚᱣᱟ ᱡᱟᱦᱟᱸᱭᱟᱜ ᱜᱮ, ᱱᱤᱡᱮᱨᱟᱜ ᱦᱚᱸ ᱟᱨ ᱦᱚᱲᱟᱜ ᱦᱚᱸ᱾ ᱟᱫᱚ ᱛᱟᱵᱚᱱ ᱱᱤᱛᱚᱜ ᱫᱚ ᱱᱚᱣᱟ ᱰᱟᱝ ᱛᱮ ᱠᱟᱹᱴᱤᱡ ᱥᱚᱜᱚᱭ ᱧᱚᱜ ᱞᱮᱜᱤᱧ, ᱥᱚᱜᱚᱭ ᱟᱨ ᱥᱚᱜᱚᱭ ᱟᱨ ᱥᱚᱜᱚᱭ ᱟᱨ ᱥᱚᱜᱚᱭ ᱟᱨ ᱥᱚᱜᱚᱭ᱾ ᱟᱫᱚ ᱛᱟᱵᱚᱱ ᱱᱤᱛᱚᱜ ᱫᱚ ᱱᱟᱦᱟᱜ ᱯᱟᱛᱟ ᱧᱮᱞ ᱠᱟᱛᱮ ᱞᱮ ᱦᱮᱡ ᱟᱠᱟᱱᱟ᱾ ᱦᱮᱡ ᱠᱟᱛᱮ ᱠᱷᱟᱹᱞᱤ ᱫᱟᱠᱟ ᱠᱚ ᱡᱚᱢ ᱵᱟᱲᱟ ᱦᱩᱭᱩᱜ ᱠᱟᱱᱟ᱾ ᱱᱤᱛᱚᱜ ᱫᱚ ᱯᱷᱤᱞᱢ ᱧᱮᱞ ᱞᱮ ᱪᱟᱞᱟᱜ ᱞᱟᱹᱜᱤᱫ ᱱᱤᱨᱢᱚᱭᱟ᱾ ᱱᱤᱨᱢᱟᱭᱟ ᱯᱷᱤᱞᱢ ᱪᱮᱫ ᱞᱮᱠᱟ ᱦᱩᱭᱩᱜ ᱠᱟᱱᱟ, ᱟᱨ ᱯᱷᱤᱞᱢ ᱞᱮ ᱧᱮᱞᱟ᱾ ᱛᱟᱨᱯᱚᱨᱮ ᱠᱷᱟᱹᱞᱤ ᱢᱤᱫᱴᱟᱝ ᱯᱷᱤᱞᱢ ᱜᱮ ᱱᱟᱦᱟᱜ ᱞᱮ ᱧᱮᱞᱟ, ᱟᱞᱮ ᱫᱚ ᱧᱤᱫᱟᱹ ᱫᱚ ᱱᱟᱦᱟᱜ ᱵᱟᱞᱮ ᱟᱸᱜᱟᱭᱟ᱾ No, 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 no. ᱡᱟᱛᱨᱟ ᱫᱚ ᱪᱟᱵᱟᱭᱮᱱ ᱛᱟᱵᱚ, ᱤᱥ, ᱡᱟᱛᱨᱟ ᱫᱚ ᱵᱟᱝ, ᱯᱟᱛᱟ ᱱᱟᱦᱟᱜ, ᱯᱟᱛᱟ ᱪᱟᱵᱟᱭᱮᱱᱟ, ᱛᱟᱨᱯᱚᱨᱮ ᱯᱷᱤᱞᱢ ᱦᱚᱸ ᱪᱟᱵᱟᱭᱮᱱᱟ᱾ ᱟᱵᱚ ᱫᱚ ᱡᱟᱛᱨᱟ ᱦᱚᱲ ᱥᱮ, ᱠᱷᱟᱹᱞᱤ ᱜᱷᱟᱹᱲᱤ ᱜᱮ ᱱᱟᱦᱟᱜ ᱢᱚᱪᱟ ᱨᱮ ᱠᱷᱟᱹᱞᱤ ᱡᱟᱛᱨᱟ ᱜᱮ ᱦᱮᱡ ᱜᱚᱫᱚᱜᱼᱟ᱾ ᱛᱚ ᱴᱷᱤᱠ ᱜᱮᱭᱟ, ᱟᱵᱚ ᱱᱤᱛᱚᱜ ᱫᱚ ᱯᱟᱛᱟ ᱠᱚ ᱪᱟᱵᱟᱭᱮᱱᱟ ᱟᱨ ᱱᱤᱨᱢᱟᱭᱟ ᱯᱷᱤᱞᱢ ᱦᱚᱸᱵᱚᱱ ᱧᱮᱞ ᱠᱮᱜᱼᱟ᱾ ᱛᱟᱨᱯᱚᱨᱮ ᱚᱸᱰᱮ ᱫᱚ ᱱᱟᱦᱟᱜ ᱱᱤᱨᱢᱟᱭᱟ ᱯᱷᱤᱞᱢ ᱠᱮᱢᱮᱨᱟ ᱫᱚ ᱱᱟᱦᱟᱜ ᱵᱮᱱ ᱜᱮᱭᱟ ᱱᱟᱦᱟᱜ, ᱚᱸᱰᱮ ᱫᱚ ᱵᱟᱠᱚ ᱠᱮᱢᱮᱨᱟ ᱦᱚᱪᱚᱣᱟᱜᱼᱟ, ᱚᱱᱟ ᱠᱷᱟᱹᱛᱤᱨ ᱟᱯᱮ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ᱾ ᱛᱚ ᱯᱷᱤᱞᱢ ᱧᱮᱞ ᱦᱩᱭᱱᱟ, ᱵᱮᱥ ᱜᱤᱧ ᱵᱩᱡᱷᱟᱹᱣ ᱠᱮᱜᱼᱟ᱾ ᱟᱫᱚ ᱵᱟᱹᱦᱩ ᱜᱮ ᱱᱟᱦᱟᱜ ᱪᱮᱫ ᱞᱮᱠᱟᱭ ᱵᱩᱡᱷᱟᱹᱣ ᱠᱮᱜᱼᱟ, ᱟᱯᱮ ᱵᱚᱱ ᱠᱩᱞᱤ ᱧᱚᱜᱮᱭᱟ᱾ ᱯᱷᱤᱞᱢ ᱧᱮᱞ ᱠᱮᱫ ᱫᱚ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱨᱟᱹᱥᱠᱟᱹ, ᱟᱹᱰᱤ ᱵᱷᱟᱹᱜᱤ᱾ ᱨᱟᱹᱥᱠᱟᱹ ᱜᱮ? ᱦᱳᱭ, ᱟᱫᱚ ᱠᱟᱹᱴᱤᱡ ᱠᱷᱟᱴᱚ ᱫᱷᱟᱨᱟᱧ ᱵᱩᱡᱷᱟᱹᱣ ᱠᱮᱜᱼᱟ ᱯᱷᱤᱞᱢ ᱴᱟᱜ᱾ ᱯᱷᱤᱞᱢ ᱠᱷᱟᱴᱚ ᱜᱮ, ᱟᱨ ᱠᱟᱹᱡ ᱡᱷᱟᱹᱞ ᱫᱚᱨᱠᱟᱨ ᱛᱟᱦᱮᱸ ᱠᱟᱱᱟ᱾ ᱠᱟᱹᱡ ᱡᱷᱟᱹᱞ᱾ ᱚ, ᱢᱟᱱᱮ ᱠᱟᱹᱦᱱᱤᱴᱟᱜ ᱦᱚᱯᱚᱱ ᱫᱷᱟᱨᱟ ᱜᱮᱭᱟ ᱵᱟᱝ? ᱦᱚᱯᱚᱱ ᱫᱷᱟᱨᱟ ᱜᱮᱭᱟ᱾ ᱚ, ᱢᱚᱴᱟᱢᱩᱴᱤ ᱵᱮᱥ ᱜᱮᱢ ᱵᱩᱡᱷᱟᱹᱣ ᱠᱮᱜᱼᱟ? ᱟᱹᱰᱤ ᱵᱮᱥ ᱤᱧ ᱵᱩᱡᱷᱟᱹᱣ ᱠᱮᱜᱼᱟ᱾ ᱚ ᱦᱚᱸ᱾ ᱦᱳᱭ ᱛᱟᱵᱚᱱ ᱚᱱᱠᱟ ᱫᱷᱟᱨᱟ ᱜᱮ᱾ ᱟᱫᱚ ᱥᱚᱨᱴ ᱫᱷᱟᱨᱟ ᱜᱮᱭᱟ ᱯᱷᱤᱞᱢ ᱫᱚ, ᱠᱤᱱᱛᱩ ᱵᱮᱥ ᱢᱮᱱᱟᱜᱼᱟ᱾ ᱟᱫᱚ ᱟᱞᱮ ᱫᱚ ᱵᱟᱞᱮ ᱴᱷᱤᱠᱟᱹᱱᱟ ᱡᱮ ᱩᱱᱟᱹᱜ ᱞᱚᱜᱚᱱ ᱪᱟᱵᱟ ᱜᱚᱫᱚᱜᱼᱟ ᱢᱮᱱᱛᱮ, ᱟᱨ ᱠᱟᱹᱴᱤᱡ ᱦᱩᱱᱟᱹᱝ ᱦᱩᱭ ᱞᱮᱱᱠᱷᱟᱱ ᱚᱱᱮ ᱚᱱᱟ ᱡᱤᱱᱤᱥᱴᱟᱜ ᱵᱩᱡᱷᱟᱹᱣ, ᱚᱱᱮ ᱚᱱᱟ ᱡᱤᱱᱤᱥᱴᱟᱜ ᱢᱚᱱᱮ ᱨᱮ ᱦᱮᱡ ᱮᱱᱟ, ᱦᱩᱱᱟᱹᱝ ᱟᱨ ᱠᱟᱹᱡ, ᱟᱨ ᱠᱤᱪᱷᱩ ᱜᱷᱟᱹᱲᱤ ᱦᱩᱭ ᱞᱮᱱᱠᱷᱟᱱ ᱫᱚ ᱦᱩᱱᱟᱹᱝ᱾ ᱛᱮᱦᱮᱧ ᱫᱚ ᱱᱟᱜ ᱵᱟᱥᱠᱮ ᱠᱟᱱᱟ, ᱟᱫᱚ ᱡᱚᱢᱟᱵᱚᱱ, ᱧᱩᱭᱟᱵᱚᱱ, ᱡᱤᱨᱟᱹᱜ ᱟᱵᱚᱱ ᱛᱮᱦᱮᱧ ᱫᱚ ᱱᱟᱦᱟᱜ᱾ ᱟᱨ ᱟᱯᱮ ᱦᱚᱸ ᱡᱤᱨᱟᱹᱜ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾